ᱯᱟᱹᱦᱤᱞ ᱜᱮ ᱡᱤᱣᱤᱫ ᱤᱥᱚᱨ ᱵᱟᱵᱟ ᱜᱩᱱ ᱢᱟᱱᱟᱣ ᱡᱚᱦᱟᱨ ᱮᱢᱟᱭ ᱠᱟᱱᱟ᱾ ᱪᱮᱫᱟᱜ ᱡᱮ ᱱᱮᱥ 2025 ᱥᱮᱨᱢᱟ ᱟᱭᱟᱜ ᱫᱟᱭᱟ ᱫᱩᱞᱟᱹᱲ ᱛᱮ ᱥᱟᱱᱟᱢ ᱠᱚ ᱵᱩᱜᱤ ᱱᱟᱯᱟᱭ ᱧᱮᱞ ᱛᱤᱭᱳᱜ ᱦᱚᱪᱚ ᱠᱮᱫ ᱵᱚᱱᱟ ᱟᱨ ᱵᱤᱛᱟᱹᱣ ᱯᱟᱨᱚᱢ ᱦᱚᱪᱚ ᱟᱠᱟᱫ ᱵᱚᱱᱟ ᱵᱚᱱ᱾ ᱟᱨ ᱛᱮᱦᱮᱧ ᱥᱟᱹᱨᱤᱜᱮ ᱯᱟᱹᱦᱤᱞ ᱜᱮ ᱤᱧ ᱱᱚᱣᱟ ᱥᱟᱱᱛᱟᱞ ᱠᱚᱞᱚᱱᱤ ᱜᱟᱶᱵᱟᱲᱟ ᱥᱚᱝᱥᱛᱷᱟ ᱨᱮᱱ ᱯᱨᱮᱥᱤᱰᱮᱱᱴ ᱦᱤᱭᱟᱹᱛᱮ ᱱᱤᱭᱟᱹ ᱥᱟᱱᱛᱟᱞ ᱠᱚᱞᱚᱱᱤ ᱨᱮ ᱢᱮᱱᱟᱜ ᱠᱚ ᱥᱟᱱᱟᱢ ᱵᱤᱥᱣᱟᱹᱥᱤ ᱠᱚᱜᱮ ᱟᱨ ᱡᱚᱛᱚ ᱨᱟᱭᱤᱥ ᱠᱚ ᱟᱨ ᱥᱟᱶᱛᱮ ᱱᱚᱣᱟ ᱵᱤᱴᱤᱟᱨ ᱨᱮᱱ ᱡᱚᱛᱚ ᱨᱟᱭᱤᱥ ᱠᱚ, ᱡᱚᱱᱚᱥᱟᱫᱷᱟᱨᱚᱱ ᱠᱚ ᱱᱤᱭᱟᱹ ᱥᱩᱵᱮᱪᱷᱟᱧ ᱮᱢᱟ ᱠᱚ ᱠᱟᱱᱟ᱾ ᱡᱮᱢᱚᱱ ᱪᱮᱫ ᱞᱮᱠᱟ ᱱᱮᱥ ᱪᱟᱞᱟᱣ ᱯᱟᱨᱚᱢᱮᱱ ᱜᱚᱴᱟ ᱵᱚᱪᱷᱚᱨ ᱨᱮ ᱟᱵᱚᱣᱟᱜ ᱟᱯᱟᱱ ᱟᱹᱯᱤᱱ ᱡᱤᱭᱚᱱ ᱵᱚᱱ ᱵᱤᱛᱟᱹᱣ ᱠᱮᱫᱟ, ᱟᱭᱢᱟ ᱦᱚᱲ ᱟᱯᱟᱱ ᱟᱹᱯᱤᱱ ᱡᱤᱭᱚᱱ ᱟᱭᱢᱟ ᱞᱮᱠᱟ ᱛᱮᱵᱚ ᱵᱤᱛᱟᱹᱣ ᱠᱷᱮᱢᱟᱣ ᱯᱩᱨᱟᱹᱣ ᱠᱮᱫᱟ᱾ ᱟᱨ ᱟᱥᱚᱜ ᱠᱟᱹᱱᱟᱹᱧ ᱡᱮᱢᱚᱱ ᱱᱤᱭᱟᱹ ᱫᱟᱨᱟᱭ ᱠᱟᱱ 2026ᱟᱜ ᱥᱮᱨᱢᱟ ᱡᱮᱢᱚᱱ ᱟᱯᱟᱱ ᱟᱹᱯᱤᱱ ᱡᱤᱭᱚᱱ ᱨᱮ ᱵᱩᱜᱤ ᱦᱩᱫᱤᱥ ᱨᱮᱱᱟᱜ, ᱱᱟᱣᱟ ᱵᱚᱪᱷᱚᱨ ᱱᱟᱣᱟ ᱦᱩᱫᱤᱥ ᱨᱮᱱᱟᱜ, ᱱᱟᱣᱟ ᱯᱚᱨᱤᱠᱚᱞᱯᱚᱱᱟ, ᱱᱟᱣᱟ ᱡᱤᱭᱚᱱ ᱵᱚᱱ ᱵᱤᱛᱟᱹᱣ ᱫᱟᱲᱮᱭᱟᱜ᱾ ᱟᱨ ᱟᱥᱚᱜ ᱠᱟᱹᱱᱟᱹᱧ ᱱᱚᱣᱟ ᱜᱚᱴᱟ ᱵᱤᱴᱤᱟᱨ ᱵᱟᱥᱤᱱᱫᱟ ᱠᱚ ᱞᱟᱹᱜᱤᱫ ᱡᱮᱢᱚᱱ ᱥᱟᱱᱟᱢ ᱠᱚ 2026 ᱥᱟᱞ ᱨᱮᱦᱚᱸ ᱱᱟᱭ ᱱᱟᱯᱟᱭ ᱛᱮ ᱵᱚᱱ ᱵᱤᱛᱟᱹᱣ ᱫᱟᱲᱮᱭᱟᱜ, ᱡᱮᱢᱚᱱ ᱥᱟᱱᱟᱢ ᱡᱟᱹᱛ ᱠᱚ ᱥᱩᱞᱩᱠ ᱛᱮ ᱥᱟᱱᱛᱤ ᱛᱮ ᱵᱚᱱ ᱛᱟᱦᱮᱱ ᱛᱮ ᱟᱵᱚ ᱵᱤᱴᱤᱟᱨ ᱥᱚᱨᱠᱟᱨ ᱵᱚ ᱜᱚᱲᱚ ᱥᱚᱦᱚᱫ ᱟᱭ ᱥᱮᱫ ᱞᱮᱠᱟᱛᱮ ᱡᱮᱢᱚᱱ ᱥᱟᱱᱟᱢ ᱨᱟᱭᱤᱡᱽ ᱠᱚ ᱱᱟᱭ ᱱᱟᱯᱟᱭ ᱛᱮᱵᱚᱱ ᱛᱟᱦᱮᱸ ᱫᱟᱲᱮᱭᱟᱜ᱾ ᱴᱷᱤᱠ ᱜᱮᱭᱟ, ᱡᱩᱣᱟᱹᱱ ᱠᱚ ᱞᱟᱹᱜᱤᱫ ᱫᱚ ᱱᱤᱭᱟᱹ ᱜᱮ ᱢᱮᱥᱮᱡᱽ ᱤᱧ ᱫᱚᱦᱚᱭᱮᱫ ᱠᱟᱱᱟ, ᱡᱮᱞᱮᱠᱟ ᱱᱮᱥ 2025 ᱨᱮ ᱡᱮᱞᱮᱠᱟ ᱵᱚᱱ ᱵᱤᱛᱟᱹᱣ ᱯᱟᱨᱚᱢ ᱠᱮᱫᱟ, ᱡᱟᱦᱟᱸ ᱞᱮᱠᱟ ᱜᱮ ᱨᱮᱦᱚᱸ, ᱟᱨ 2026 ᱨᱮ ᱞᱟᱹᱜᱤᱫ ᱱᱤᱭᱟᱹ ᱜᱮ ᱢᱮᱥᱮᱡᱽ ᱤᱧ ᱫᱚᱦᱚᱭᱮᱫ ᱠᱟᱱᱟ, ᱡᱮᱢᱚᱱ ᱱᱟᱣᱟ ᱵᱚᱪᱷᱚᱨ ᱨᱮ ᱡᱚᱛᱚ ᱠᱚᱣᱟᱜ ᱱᱟᱣᱟ ᱪᱤᱱᱛᱟᱹ ᱫᱷᱟᱨᱟ, ᱱᱟᱣᱟ ᱡᱤᱭᱚᱱ ᱵᱤᱛᱟᱹᱣ ᱞᱟᱹᱜᱤᱫ ᱡᱮᱢᱚᱱ ᱡᱚᱛᱚ ᱠᱚᱣᱟᱜ ᱢᱚᱱ ᱚᱱᱛᱚᱨ ᱨᱮ ᱡᱮᱢᱚᱱ ᱢᱚᱱᱳᱠᱟᱢᱱᱟ ᱛᱟᱦᱮᱱ, ᱟᱨ ᱡᱚᱛᱚ ᱠᱚ ᱡᱮᱢᱚᱱ ᱡᱚᱛᱚ ᱞᱮᱠᱟᱱᱟᱜ ᱵᱟᱹᱲᱤᱡᱟᱜ, ᱢᱮᱛᱟᱜ ᱢᱮ ᱧᱩ ᱡᱚᱢ ᱨᱮᱭᱟᱜ ᱱᱤᱥᱟᱹ ᱫᱨᱚᱵᱚ ᱠᱷᱚᱱ ᱡᱮᱢᱚᱱ ᱥᱟᱦᱟ ᱨᱮᱵᱚᱱ ᱛᱟᱦᱮᱱ, ᱟᱨ ᱚᱱᱟ ᱞᱮᱠᱟᱛᱮ ᱡᱮᱢᱚᱱ ᱟᱵᱚ ᱟᱯᱟᱱ ᱟᱹᱯᱤᱱ ᱡᱤᱭᱚᱱ ᱱᱟᱭ ᱱᱟᱯᱟᱭ ᱛᱮ ᱵᱤᱛᱟᱹᱣ ᱞᱟᱹᱜᱤᱫ ᱯᱟᱲᱦᱟᱜ ᱡᱤᱭᱚᱱ ᱟᱨ ᱟᱵᱚᱣᱟᱜ ᱦᱟᱨᱟᱜ ᱡᱤᱭᱚᱱ, ᱟᱵᱚᱣᱟᱜ ᱜᱷᱟᱨᱚᱸᱡᱽ ᱡᱤᱭᱚᱱ, ᱡᱚᱛᱚ ᱠᱚ ᱱᱟᱭ ᱱᱟᱯᱟᱭ ᱛᱮ ᱡᱮᱢᱚᱱ ᱵᱚᱱ ᱵᱤᱛᱟᱹᱣ ᱫᱟᱲᱮᱭᱟᱜ ᱟᱨ ᱥᱩᱞᱩᱠ ᱛᱮᱵᱚᱱ ᱛᱟᱦᱮᱱ, ᱥᱟᱱᱟᱢ ᱡᱟᱹᱛ ᱠᱚ ᱛᱩᱞᱩᱡ, ᱥᱟᱱᱟᱢ ᱡᱚᱱᱚᱥᱟᱫᱷᱟᱨᱚᱱ ᱠᱚ ᱛᱩᱞᱩᱡ, ᱟᱨ ᱡᱚᱛᱚ ᱞᱮᱠᱟᱱᱟᱜ ᱚᱱᱩᱥᱴᱷᱟᱱ ᱨᱮ, ᱯᱨᱚᱛᱤᱥᱴᱷᱟᱱ ᱨᱮ ᱡᱮᱢᱚᱱ ᱢᱚᱡᱽ ᱵᱚᱱ ᱥᱮᱞᱮᱫ ᱫᱟᱲᱮᱭᱟᱜ᱾ ᱱᱤᱭᱟᱹ ᱜᱮ ᱤᱧᱟᱹᱜ ᱦᱟᱨᱟᱜ ᱠᱟᱱ ᱥᱮ ᱡᱩᱣᱟᱹᱱ ᱠᱩᱲᱤ ᱠᱚᱲᱟ ᱠᱚ ᱞᱟᱹᱜᱤᱫ ᱢᱚᱡᱽ ᱢᱮᱥᱮᱡᱽ ᱤᱧ ᱫᱚᱦᱚᱭᱮᱫ ᱠᱟᱱᱟ᱾